ᱦᱚᱞᱟ ᱠᱷᱚᱱ ᱪᱚᱨᱪᱟᱜ ᱠᱟᱱ ᱱᱚᱜᱼᱚᱭ ᱡᱮ ᱢᱟᱹᱡᱷᱤ ᱥᱚᱨᱠᱟᱨ ᱨᱮᱭᱟᱜ ᱠᱟᱛᱷᱟ, ᱟᱫᱚ ᱱᱚᱣᱟ ᱫᱚ ᱢᱤᱫ ᱞᱮᱠᱟ ᱟᱵᱚᱨᱮᱱ ᱦᱚᱲ ᱠᱚ, ᱟᱨ ᱱᱚᱣᱟ ᱨᱮ ᱧᱮᱞᱚᱜ ᱠᱟᱱᱟ ᱡᱟᱦᱟᱸ ᱫᱚ ᱱᱤᱛᱚᱜ ᱱᱚᱜᱼᱚᱭ ᱢᱚᱭᱩᱨᱵᱷᱚᱸᱡᱽ ᱠᱷᱚᱱ ᱥᱮᱴᱮᱨ ᱮᱱᱟ ᱱᱚᱣᱟ ᱳᱭᱮᱥᱴ ᱵᱮᱝᱜᱚᱞ ᱛᱮ ᱢᱟᱹᱡᱷᱤ ᱥᱚᱨᱠᱟᱨᱟᱜ ᱠᱟᱹᱢᱤ ᱦᱚᱨᱟ᱾ ᱟᱨ ᱱᱚᱣᱟ ᱨᱮᱫᱚ ᱱᱚᱜᱼᱚᱭ ᱡᱮ ᱠᱟᱨᱰ ᱵᱮᱱᱟᱣ ᱠᱟᱛᱮ ᱴᱟᱠᱟ ᱯᱩᱭᱥᱟᱹ ᱮᱲᱮ ᱯᱮᱲᱮ ᱨᱮᱭᱟᱜ ᱠᱟᱹᱢᱤ, ᱡᱚᱦᱟᱨ᱾ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱟᱜ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱨᱟᱡᱽ ᱠᱷᱚᱱ ᱥᱮᱞᱮᱫ ᱟᱠᱟᱱ ᱥᱟᱸᱜᱮ ᱱᱮᱛᱟ ᱟᱨ ᱠᱟᱨᱡᱽᱠᱚᱨᱛᱟ ᱠᱚ, ᱤᱧ ᱜᱮ ᱥᱮᱸᱜᱮᱞ ᱫᱤᱥᱚᱢ ᱯᱟᱨᱜᱟᱱᱟ᱾ ᱛᱚ, ᱚᱠᱟᱴᱟᱜ ᱦᱚᱞᱟ ᱠᱷᱚᱱ ᱪᱚᱨᱪᱟᱜ ᱠᱟᱱ ᱱᱚᱜᱼᱚᱭ ᱡᱮ ᱢᱟᱹᱡᱷᱤ ᱥᱚᱨᱠᱟᱨ ᱨᱮᱭᱟᱜ ᱠᱟᱛᱷᱟ, ᱟᱫᱚ ᱱᱚᱣᱟ ᱫᱚ ᱢᱤᱫ ᱞᱮᱠᱟ ᱟᱵᱚᱨᱮᱱ ᱦᱚᱲ ᱠᱚ, ᱟᱨ ᱱᱚᱣᱟ ᱨᱮ ᱧᱮᱞᱚᱜ ᱠᱟᱱᱟ ᱡᱟᱦᱟᱸ ᱫᱚ ᱱᱤᱛᱚᱜ ᱱᱚᱜᱼᱚᱭ ᱢᱚᱭᱩᱨᱵᱷᱚᱸᱡᱽ ᱠᱷᱚᱱ ᱥᱮᱴᱮᱨ ᱮᱱᱟ ᱱᱚᱣᱟ ᱵᱟᱸᱠᱩᱲᱟ ᱳᱭᱮᱥᱴ ᱵᱮᱝᱜᱚᱞ ᱛᱮ ᱢᱟᱹᱡᱷᱤ ᱥᱚᱨᱠᱟᱨᱟᱜ ᱠᱟᱹᱢᱤ ᱦᱚᱨᱟ᱾ ᱟᱨ ᱱᱚᱣᱟ ᱨᱮᱫᱚ ᱱᱚᱜᱼᱚᱭ ᱡᱮ ᱠᱟᱨᱰ ᱵᱮᱱᱟᱣ ᱠᱟᱛᱮ ᱴᱟᱠᱟ ᱯᱩᱭᱥᱟᱹ ᱮᱲᱮ ᱯᱮᱲᱮ ᱨᱮᱭᱟᱜ ᱠᱟᱹᱢᱤ ᱥᱟᱞᱟᱜ ᱛᱮ ᱱᱤᱛᱚᱜ ᱫᱷᱟᱹᱨᱤᱡ ᱡᱮ ᱟᱞᱮ ᱫᱚ ᱱᱚᱣᱟ ᱫᱤᱥᱚᱢ ᱨᱮᱱ ᱱᱟᱜᱚᱨᱤᱠ ᱞᱮ ᱵᱟᱝ ᱠᱟᱱᱟ, ᱟᱞᱮ ᱫᱚᱞᱮ ᱟᱹᱫᱤᱵᱟᱹᱥᱤ ᱠᱟᱱᱟ, ᱟᱨ ᱟᱞᱮ ᱫᱚ ᱱᱚᱜᱼᱚᱭ ᱡᱮ ᱵᱷᱳᱴ ᱡᱟᱦᱟᱸ ᱵᱮᱵᱚᱥᱛᱷᱟ ᱪᱟᱞᱟᱜ ᱠᱟᱱᱟ, ᱱᱚᱣᱟ ᱵᱮᱵᱚᱥᱛᱷᱟ ᱨᱮᱫᱚ ᱟᱞᱮ ᱫᱚ ᱵᱟᱞᱮ ᱛᱟᱦᱮᱱᱟ᱾ ᱟᱞᱮ ᱫᱚ ᱢᱟᱨᱮ ᱵᱮᱵᱚᱥᱛᱷᱟ ᱨᱮᱜᱮ ᱞᱮ ᱛᱟᱦᱮᱱᱟ᱾ ᱢᱟᱱᱮ ᱡᱟᱦᱟᱸ 1951 ᱞᱟᱦᱟ ᱡᱟᱦᱟᱸ ᱞᱮᱠᱟ ᱞᱮ ᱛᱟᱦᱮᱸ ᱠᱟᱱᱟ, ᱚᱱᱠᱟ ᱜᱮᱞᱮ ᱛᱟᱦᱮᱱᱟ᱾ ᱟᱫᱚ ᱱᱚᱝᱠᱟᱱᱟᱜ ᱱᱩᱠᱩ ᱜᱟᱹᱦᱤᱨ ᱥᱟᱺᱦᱤᱡ ᱡᱟᱦᱟᱸᱭ ᱜᱮ ᱵᱩᱡᱷᱟᱹᱣ ᱫᱟᱲᱮᱭᱟᱠᱟᱣᱟᱫ ᱠᱚ, ᱱᱚᱣᱟ ᱛᱮᱫᱚ ᱥᱚᱢᱟᱡᱽ ᱨᱮᱦᱚᱸ, ᱯᱨᱚᱥᱟᱥᱚᱱ ᱛᱟᱞᱟ ᱨᱮᱦᱚᱸ ᱜᱚᱡ ᱜᱚᱯᱚᱡ ᱥᱮᱫ ᱪᱟᱞᱟᱣ ᱫᱟᱲᱮᱭᱟᱜᱼᱟ, ᱡᱟᱦᱟᱸ ᱞᱮᱠᱟ ᱵᱩᱡᱷᱟᱹᱜ ᱠᱟᱱᱟ᱾ ᱟᱨ ᱱᱤᱛᱚᱜ ᱱᱚᱜᱼᱚᱭ ᱡᱮ ᱜᱤᱛᱟ ᱢᱩᱨᱢᱩᱣᱟᱜ ᱠᱟᱛᱷᱟ, ᱛᱚ ᱱᱚᱝᱠᱟᱱ ᱠᱚ ᱟᱹᱰᱤᱜᱟᱱ ᱯᱷᱟᱱᱴᱩᱥ ᱴᱟᱭᱤᱯ ᱠᱚ ᱡᱟᱦᱟᱸᱭ ᱢᱮᱱᱟᱜ ᱠᱚᱣᱟ, ᱡᱟᱦᱟᱸᱭ ᱥᱚᱝᱵᱤᱫᱷᱟᱱ ᱠᱟᱹᱱᱩᱱ ᱢᱟᱱᱟᱣ ᱚᱫᱷᱤᱠᱟᱨ ᱨᱮᱭᱟᱜ ᱠᱟᱛᱷᱟ, ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱡᱟᱦᱟᱸ ᱩᱞᱴᱟᱹ ᱰᱮᱯᱷᱤᱱᱮᱥᱚᱱ ᱠᱚ ᱮᱢᱮᱜᱼᱟ, ᱡᱟᱦᱟᱸ ᱫᱚ ᱢᱤᱫ ᱥᱚᱢᱚᱭ ᱡᱷᱟᱲᱠᱷᱚᱸᱰ ᱨᱮᱦᱚᱸ ᱟᱹᱫᱤᱵᱟᱹᱥᱤ ᱢᱟᱦᱟᱥᱚᱵᱷᱟ ᱱᱚᱝᱠᱟᱱᱟᱜ ᱠᱟᱹᱢᱤ ᱦᱚᱨᱟ ᱨᱮᱭ ᱛᱟᱦᱮᱸ ᱠᱟᱱᱟ᱾ ᱟᱨ ᱱᱩᱠᱩᱣᱟᱜ ᱦᱮᱰ ᱚᱯᱷᱤᱥ ᱚᱠᱟᱴᱟᱜ ᱪᱷᱚᱛᱤᱥᱜᱚᱲ ᱠᱚ ᱞᱟᱹᱭᱮᱫ, ᱢᱮᱱᱠᱷᱟᱱ ᱯᱨᱚᱥᱟᱥᱚᱱ ᱡᱩᱫᱤ ᱚᱸᱰᱮ ᱫᱷᱟᱹᱨᱤᱡ ᱠᱚ ᱥᱮᱴᱮᱨ ᱞᱮᱱᱠᱷᱟᱱ, ᱠᱟᱨᱚᱱ ᱱᱚᱜᱼᱚᱭ ᱢᱤᱫᱴᱤᱡ ᱵᱟᱨᱭᱟ ᱯᱮᱭᱟ ᱢᱟᱠᱚ ᱥᱟᱵ ᱟᱠᱟᱫ ᱠᱚᱜᱮ, ᱢᱮᱱᱠᱷᱟᱱ ᱱᱩᱠᱩ ᱦᱚᱸ ᱰᱤᱴᱮᱱ ᱠᱟᱛᱮ ᱠᱚ ᱫᱚᱦᱚ ᱟᱠᱟᱫ ᱞᱮᱠᱟ ᱱᱟᱜ ᱠᱟᱛᱷᱟ ᱵᱟᱰᱟᱭᱚᱜ ᱠᱟᱱᱟ ᱡᱮ ᱯᱷᱳᱨᱥ ᱠᱚᱫᱚ ᱢᱮᱱᱟᱜ ᱠᱚᱜᱮᱭᱟ ᱪᱟᱨᱚ ᱛᱟᱨᱟᱯ᱾ ᱢᱮᱱᱠᱷᱟᱱ ᱚᱱᱟ ᱛᱟᱞᱟ ᱨᱮᱜᱮ ᱢᱟᱹᱡᱷᱤ ᱥᱚᱨᱠᱟᱨ ᱧᱩᱛᱩᱢ ᱛᱮ ᱱᱚᱜᱼᱚᱭ ᱡᱮ ᱚᱸᱰᱮ ᱢᱮᱢᱵᱟᱨ ᱞᱮᱱᱠᱷᱟᱱ 3000 ᱴᱟᱠᱟ ᱮᱢ ᱠᱟᱛᱮ ᱟᱢᱟᱜ ᱱᱚᱣᱟ ᱟᱫᱷᱟᱨ ᱠᱟᱨᱰ, ᱨᱟᱥᱚᱱ ᱠᱟᱨᱰ ᱪᱮ ᱵᱷᱳᱴᱟᱨ ᱠᱟᱨᱰ ᱠᱚᱫᱚ ᱡᱟᱢᱟᱜᱼᱟ᱾ ᱟᱨ ᱱᱚᱣᱟ ᱛᱮᱜᱮ ᱟᱢᱟᱜ ᱡᱚᱛᱚ ᱞᱮᱠᱟᱱᱟᱜ ᱠᱟᱹᱢᱤ ᱦᱩᱭᱩᱜᱼᱟ᱾ ᱟᱫᱚ ᱛᱤᱱᱟᱹᱜ ᱮᱲᱮ ᱟᱨ ᱮᱯᱮᱲᱮ ᱨᱮᱭᱟᱜ ᱠᱟᱛᱷᱟ, ᱢᱮᱱᱠᱷᱟᱱ ᱱᱚᱣᱟ ᱨᱮᱦᱚᱸ ᱯᱨᱚᱥᱟᱥᱚᱱ ᱠᱮᱴᱮᱡ ᱥᱟᱺᱦᱤᱡ ᱠᱟᱹᱢᱤ ᱦᱩᱭ ᱟᱭᱟ᱾ ᱟᱨ ᱵᱟᱝᱠᱷᱟᱱ ᱱᱚᱜᱼᱚᱭ ᱡᱮ ᱦᱚᱲ ᱠᱚ ᱥᱮᱱᱴᱤᱢᱮᱱᱴ ᱨᱮ ᱟᱹᱜᱩ ᱠᱟᱛᱮ ᱛᱤᱞᱠᱟᱹ ᱢᱟᱹᱡᱷᱤ ᱞᱮᱠᱟ ᱞᱟᱹᱲᱦᱟᱹᱭ ᱨᱮᱭᱟᱜ ᱠᱟᱛᱷᱟ, ᱟᱨ ᱥᱤᱫᱚ ᱢᱩᱨᱢᱩ ᱞᱮᱠᱟ ᱞᱟᱹᱲᱦᱟᱹᱭ ᱨᱮᱭᱟᱜ ᱠᱟᱛᱷᱟ ᱨᱮᱭᱟᱜ ᱢᱟᱱᱮ ᱜᱮ ᱠᱟᱱᱟ ᱜᱚᱡ ᱜᱚᱯᱚᱡ ᱥᱮᱫ ᱪᱟᱞᱟᱜ ᱨᱮᱭᱟᱜ ᱠᱟᱛᱷᱟ᱾ ᱟᱫᱚ ᱱᱚᱣᱟ ᱫᱚ ᱩᱞᱴᱟᱹ ᱫᱤᱥᱟ ᱨᱮ ᱵᱤᱪᱟᱹᱨ ᱫᱷᱟᱨᱟ ᱟᱨ ᱠᱟᱹᱢᱤ ᱪᱟᱞᱟᱜ ᱠᱟᱱᱟ᱾ ᱱᱚᱣᱟ ᱪᱮᱛᱟᱱ ᱨᱮ ᱱᱤᱛᱚᱜ ᱫᱷᱟᱹᱨᱤᱡ ᱛᱮ ᱱᱚᱜᱼᱚᱭ ᱡᱮ ᱯᱩᱨᱟᱹ ᱵᱷᱟᱨᱚᱛ ᱨᱮᱜᱮ ᱟᱹᱰᱤᱜᱟᱱ ᱨᱟᱡᱽᱱᱤᱛᱤᱠ ᱥᱚᱝᱜᱚᱴᱷᱚᱱ ᱠᱚᱦᱚᱸ ᱢᱮᱱᱟᱜᱼᱟ ᱟᱨ ᱥᱟᱢᱟᱡᱤᱠ ᱥᱚᱝᱜᱚᱴᱷᱚᱱ ᱠᱚᱦᱚᱸ ᱢᱮᱱᱟᱜᱼᱟ, ᱢᱮᱱᱠᱷᱟᱱ ᱱᱚᱣᱟ ᱠᱚ ᱵᱟᱹᱲᱤᱡ ᱜᱮᱭᱟ ᱢᱮᱱᱛᱮ, ᱡᱮᱢᱚᱱ ᱡᱟᱦᱟᱸᱭ ᱨᱟᱡᱽ ᱨᱮ ᱥᱚᱨᱠᱟᱨ ᱢᱮᱱᱟᱭ ᱠᱷᱟᱱ ᱩᱱᱤ ᱥᱚᱨᱠᱟᱨᱟᱜ ᱠᱟᱹᱢᱤ ᱞᱮᱠᱟᱛᱮ ᱩᱱᱤ ᱜᱮ ᱵᱟᱹᱲᱤᱡ ᱮ ᱢᱮᱛᱟᱜ ᱠᱟᱱᱛᱮ ᱩᱱᱠᱩᱭ ᱟᱨᱮᱥᱴᱤᱝ ᱮᱫ ᱠᱚᱣᱟ ᱮᱢᱟᱱ ᱛᱮ᱾ ᱢᱮᱱᱠᱷᱟᱱ ᱵᱤᱯᱟᱪᱷ ᱦᱚᱸ ᱢᱮᱱᱟᱭ ᱜᱮ, ᱪᱮ ᱟᱨᱦᱚᱸ ᱟᱭᱢᱟ ᱥᱚᱝᱜᱚᱴᱷᱚᱱ ᱠᱚᱦᱚᱸ ᱢᱮᱱᱟᱜ ᱜᱮᱭᱟ, ᱢᱮᱱᱠᱷᱟᱱ ᱱᱚᱣᱟ ᱠᱟᱹᱢᱤ ᱫᱚ ᱫᱮᱥ ᱫᱨᱳᱦᱚ ᱞᱮᱠᱟᱱᱟᱜ ᱠᱟᱹᱢᱤ ᱠᱟᱱᱟ᱾ ᱚᱱᱠᱟᱱᱟᱜ ᱮᱴᱟᱜ ᱥᱚᱝᱜᱚᱴᱷᱚᱱ ᱥᱮᱫ ᱠᱷᱚᱱ ᱡᱟᱦᱟᱱᱟᱜ ᱵᱟᱭ ᱧᱮᱞ ᱧᱟᱢᱚᱜ ᱠᱟᱱᱟ᱾ ᱛᱚ ᱱᱚᱣᱟᱛᱮ ᱟᱹᱫᱤᱵᱟᱹᱥᱤ ᱥᱚᱢᱟᱡᱽ ᱨᱮᱫᱚ ᱢᱤᱫᱴᱟᱝ ᱠᱷᱟᱛᱨᱟ, ᱢᱟᱱᱮ ᱟᱢ ᱡᱚᱵᱚᱨᱡᱚᱥᱛᱤ ᱢᱤᱫᱴᱤᱡ ᱚᱱᱠᱟᱱᱟᱜ ᱠᱷᱟᱛᱨᱟ ᱨᱮ ᱟᱢᱮᱢ ᱪᱟᱞᱟᱜ ᱠᱟᱱᱟ, ᱡᱟᱦᱟᱸᱛᱮ ᱟᱢᱨᱮᱱ ᱦᱚᱲ ᱜᱚᱡ ᱜᱚᱯᱚᱡ ᱨᱮᱭᱟᱜ ᱭᱳᱡᱽᱱᱟ ᱥᱮᱫ ᱟᱢᱮᱢ ᱤᱫᱤᱭᱮᱫ ᱠᱚ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱫᱚ ᱜᱮᱨ ᱠᱟᱹᱱᱩᱱᱤ ᱜᱮᱭᱟ, ᱥᱚᱝᱵᱤᱫᱷᱟᱱ ᱟᱨ ᱠᱟᱹᱱᱩᱱ ᱨᱮᱭᱟᱜ ᱠᱷᱤᱞᱟᱯ ᱠᱟᱱ ᱜᱮᱭᱟ ᱱᱚᱣᱟ ᱠᱟᱹᱢᱤ ᱦᱚᱨᱟ ᱫᱚ᱾ ᱟᱨ ᱫᱚᱥᱟᱨ ᱫᱚ ᱱᱚᱜᱼᱚᱭ ᱡᱮ ᱢᱩᱥᱚᱞᱢᱟᱱ ᱠᱚ ᱡᱩᱢᱤᱫᱚᱜ ᱨᱮᱭᱟᱜ ᱠᱟᱛᱷᱟ, ᱪᱮ ᱵᱟᱝ ᱦᱤᱱᱫᱩ ᱠᱚ ᱡᱩᱢᱤᱫᱚᱜ ᱨᱮᱭᱟᱜ ᱠᱟᱛᱷᱟ, ᱛᱚ ᱡᱟᱦᱟᱸᱭ ᱡᱟᱹᱛᱤ ᱜᱮ ᱪᱮ ᱡᱟᱦᱟᱸᱭ ᱥᱚᱢᱟᱡᱽ ᱜᱮ ᱡᱩᱫᱤ ᱵᱟᱭ ᱡᱩᱢᱤᱫᱚᱜᱼᱟ, ᱮᱱᱠᱷᱟᱱ ᱩᱱᱤ ᱫᱚ ᱱᱚᱣᱟ ᱫᱷᱟᱹᱨᱛᱤ ᱨᱮ, ᱢᱟᱱᱮ ᱩᱱᱤ ᱫᱚ ᱵᱚᱞ ᱞᱮᱠᱟ ᱠᱚ ᱛᱷᱤᱭᱟᱹᱭᱮᱭᱟ, ᱦᱟᱱᱛᱮ ᱠᱷᱚᱱ ᱦᱚᱸ ᱱᱟᱛᱮ ᱠᱷᱚᱱ᱾ ᱛᱚ ᱢᱮᱱᱠᱷᱟᱱ ᱟᱹᱫᱤᱵᱟᱹᱥᱤ ᱥᱚᱢᱟᱡᱽ ᱞᱟᱹᱜᱤᱫ ᱫᱚ ᱟᱹᱰᱤ ᱪᱤᱱᱛᱟᱹ ᱨᱮᱭᱟᱜ ᱠᱟᱛᱷᱟ ᱡᱮ ᱢᱩᱥᱚᱞᱢᱟᱱ ᱠᱚᱣᱟᱜ ᱡᱩᱢᱤᱫ ᱧᱮᱞ ᱛᱮᱦᱚᱸ ᱡᱩᱫᱤ ᱟᱨ ᱦᱤᱱᱫᱩ ᱠᱚᱣᱟᱜ ᱡᱩᱢᱤᱫ ᱧᱮᱞ ᱛᱮᱦᱚᱸ ᱡᱩᱫᱤ ᱵᱟᱵᱚ ᱪᱮᱫ ᱫᱟᱲᱮᱭᱟᱜᱼᱟ, ᱟᱨ ᱚᱱᱟ ᱨᱮᱭᱟᱜ ᱢᱩᱞ ᱫᱚ ᱠᱟᱱᱟ ᱱᱚᱜᱼᱚᱭ ᱡᱮ ᱟᱵᱚᱨᱤᱱ ᱟᱹᱭᱩᱨᱤᱭᱟᱹ ᱡᱟᱦᱟᱸᱭ ᱢᱮᱱᱟᱜ ᱠᱚᱣᱟ, ᱪᱟᱦᱮ ᱯᱟᱨᱴᱤ ᱨᱤᱱ ᱟᱹᱭᱩᱨᱤᱭᱟᱹ, ᱪᱟᱦᱮ ᱥᱟᱢᱟᱡᱤᱠ ᱥᱚᱝᱜᱚᱴᱷᱚᱱ ᱨᱤᱱ ᱟᱹᱭᱩᱨᱤᱭᱟᱹ, ᱱᱩᱠᱩ ᱠᱚᱴᱷᱮᱱ ᱚᱱᱟ ᱠᱮᱴᱮᱡ ᱥᱟᱺᱦᱤᱡ ᱡᱟᱦᱟᱸ ᱡᱩᱢᱤᱫᱚᱜ ᱨᱮᱭᱟᱜ ᱵᱤᱪᱟᱹᱨ ᱫᱷᱟᱨᱟ, ᱡᱟᱦᱟᱸ ᱡᱤᱣᱟᱱᱛ ᱢᱩᱫᱽᱫᱟ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱡᱩᱢᱤᱫᱚᱜ, ᱱᱚᱝᱠᱟᱱᱟᱜ ᱵᱤᱪᱟᱹᱨ ᱫᱷᱟᱨᱟ ᱠᱚ ᱵᱟᱹᱱᱩᱜ ᱠᱟᱨᱚᱱ ᱛᱮ ᱟᱨ ᱱᱚᱣᱟ ᱥᱚᱝᱜᱚᱴᱷᱚᱱ ᱛᱟᱞᱟ ᱨᱮᱦᱚᱸ, ᱨᱟᱡᱽᱱᱤᱛᱤᱠ ᱯᱟᱨᱴᱤ ᱛᱟᱞᱟ ᱨᱮᱦᱚᱸ ᱮᱲᱮ ᱮᱯᱮᱲᱮ ᱠᱟᱨᱚᱱ ᱛᱮᱦᱚᱸ ᱟᱵᱚ ᱥᱟᱸᱜᱮ ᱥᱟᱱᱛᱟᱞ ᱪᱮ ᱟᱹᱫᱤᱵᱟᱹᱥᱤ ᱵᱟᱵᱚ ᱡᱩᱢᱤᱫ ᱫᱟᱲᱮᱭᱟᱜ ᱠᱟᱱᱟ᱾ ᱟᱵᱚ ᱵᱚ ᱪᱮᱥᱴᱟ ᱞᱮᱜᱼᱟ ᱢᱤᱫ ᱫᱷᱟᱣ, ᱱᱚᱜᱼᱚᱭ ᱡᱮ ᱟᱵᱚ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱥᱟ ᱟᱱᱫᱳᱞᱚᱱ, ᱟᱨ ᱚᱱᱟ ᱵᱚ ᱡᱤᱛᱠᱟᱹᱨ ᱠᱮᱜᱼᱟ᱾ ᱢᱮᱱᱠᱷᱟᱱ ᱚᱱᱟ ᱩᱫᱟᱦᱚᱨᱚᱱ ᱮᱢ ᱠᱟᱛᱮ ᱟᱨᱦᱚᱸ ᱡᱟᱦᱟᱸ ᱵᱟᱹᱠᱤ ᱢᱮᱱᱟᱜᱼᱟ ᱡᱤᱱᱤᱥ ᱵᱚ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱱᱩᱠᱩ ᱦᱚᱲ ᱫᱚ ᱦᱤᱸᱥᱟᱹ ᱥᱩᱭᱟᱹ ᱠᱟᱨᱚᱱ ᱛᱮ ᱟᱨ ᱜᱚᱢᱠᱮᱭᱟᱜ ᱧᱩᱛᱩᱢ ᱦᱩᱭᱩᱜ ᱠᱟᱨᱚᱱ ᱛᱮ ᱱᱚᱣᱟ ᱠᱟᱹᱢᱤ ᱦᱚᱨᱟ ᱠᱷᱚᱱ ᱪᱷᱟᱰᱟ ᱠᱟᱛᱮ ᱮᱴᱟᱜ ᱵᱤᱪᱟᱹᱨ, ᱮᱴᱟᱜ ᱠᱟᱹᱢᱤ ᱦᱚᱨᱟ ᱟᱨ ᱵᱤᱨᱳᱫᱷ ᱨᱮᱠᱚ ᱫᱷᱩᱨᱟᱹᱣ ᱮᱱᱟ᱾ ᱟᱨ ᱱᱚᱜᱼᱚᱭ ᱡᱮ ᱜᱩᱡᱩᱜ ᱰᱟᱦᱟᱨ ᱥᱮᱫ ᱠᱚ ᱢᱚᱦᱰᱟ ᱮᱱᱟ, ᱟᱨ ᱚᱱᱟ ᱠᱟᱨᱚᱱ ᱛᱮᱜᱮ ᱚᱠᱚᱭ ᱫᱚ 100 ᱥᱮᱨᱢᱟ ᱚᱞᱪᱤᱠᱤ ᱨᱮᱭᱟᱜ ᱥᱮᱢᱤᱱᱟᱨ ᱠᱟᱨᱡᱚᱠᱨᱚᱢ, ᱟᱨ ᱚᱠᱚᱭ ᱫᱚ ᱟᱹᱰᱤ ᱞᱮᱠᱟᱱᱟᱜ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱵᱮᱱᱟᱜ ᱠᱟᱱᱟ ᱜᱚᱴᱟ, ᱚᱠᱚᱭ ᱫᱚ ᱨᱮᱡᱤᱥᱴᱨᱮᱥᱚᱱ ᱵᱟᱞᱟ ᱥᱚᱝᱜᱚᱴᱷᱚᱱ, ᱚᱠᱚᱭ ᱫᱚ ᱵᱟᱝ ᱨᱮᱡᱤᱥᱴᱨᱮᱥᱚᱱ ᱵᱟᱞᱟ᱾ ᱢᱮᱱᱠᱷᱟᱱ ᱚᱠᱚᱭ ᱴᱷᱮᱱ ᱦᱚᱸ ᱟᱹᱫᱤᱵᱟᱹᱥᱤ ᱠᱚᱣᱟᱜ ᱮᱡᱮᱱᱰᱟ ᱡᱤᱛᱠᱟᱹᱨᱚᱜ ᱞᱮᱠᱟᱱ, ᱫᱷᱚᱨᱚᱢ ᱡᱤᱛᱠᱟᱹᱨᱚᱜ ᱞᱮᱠᱟᱱ ᱥᱮᱬᱟ ᱡᱩᱢᱤᱫ ᱫᱟᱲᱮ ᱵᱮᱱᱟᱣ ᱨᱮᱭᱟᱜ ᱠᱟᱹᱢᱤ ᱦᱚᱨᱟ ᱨᱮᱫᱚ ᱵᱟᱝ ᱠᱚ ᱧᱮᱞ ᱧᱟᱢᱚᱜ ᱠᱟᱱᱟ᱾ ᱟᱨ ᱢᱩᱪᱟᱹᱫ ᱨᱮᱫᱚ ᱱᱚᱜᱼᱚᱭ ᱡᱮ ᱥᱟᱦᱤᱛᱭᱚ ᱨᱮᱭᱟᱜ ᱠᱟᱛᱷᱟ, ᱟᱨ ᱥᱟᱹᱨᱤᱜᱮ ᱚᱱᱟ ᱫᱚ ᱥᱟᱦᱤᱛ ᱪᱮ ᱥᱟᱶᱦᱮᱫ ᱜᱮ ᱥᱟᱶᱛᱟ ᱨᱮᱭᱟᱜ ᱟᱹᱨᱥᱤ ᱫᱚ ᱠᱟᱱᱟ, ᱫᱟᱨᱯᱚᱱ ᱫᱚ ᱠᱟᱱᱟ᱾ ᱢᱮᱱᱠᱷᱟᱱ ᱡᱟᱦᱟᱸ ᱛᱤᱱᱟᱹᱜ ᱜᱮ ᱚᱱᱚᱞᱤᱭᱟᱹ ᱢᱮᱱᱟᱜ ᱠᱚᱣᱟ ᱥᱟᱱᱛᱟᱞ ᱚᱱᱚᱞᱤᱭᱟᱹ ᱛᱟᱞᱟᱨᱮ, ᱥᱚᱢᱟᱡᱽ ᱥᱟᱦᱤᱛᱭᱚ ᱨᱮᱭᱟᱜ ᱡᱟᱦᱟᱸ ᱫᱟᱨᱯᱚᱱ ᱪᱮ ᱚᱱᱟ ᱟᱹᱨᱥᱤ ᱫᱚ ᱵᱟᱝ ᱧᱮᱞ ᱧᱟᱢᱚᱜ ᱠᱟᱱᱟ ᱱᱩᱠᱩᱣᱟᱜ ᱚᱱᱚᱞ ᱨᱮ᱾ ᱢᱮᱱᱠᱷᱟᱱ ᱡᱮᱦᱮᱛᱩ ᱱᱚᱣᱟ ᱯᱟᱹᱨᱥᱤ ᱮᱭᱤᱴ ᱥᱤᱰᱩᱞ ᱨᱮ ᱟᱸᱜᱚᱪ ᱟᱠᱟᱱ ᱠᱟᱨᱚᱱ ᱛᱮ ᱞᱮᱛᱟᱲ ᱜᱮ ᱥᱟᱦᱤᱛᱭᱚ ᱮᱠᱟᱫᱮᱢᱤ ᱵᱷᱟᱨᱚᱛ ᱥᱚᱨᱠᱟᱨ ᱥᱮᱫ ᱠᱷᱚᱱ ᱟᱣᱟᱨᱰ ᱪᱮ ᱨᱤᱣᱟᱨᱰ ᱫᱚᱠᱚ ᱧᱟᱢᱮᱫ ᱜᱮᱭᱟ, ᱢᱮᱱᱠᱷᱟᱱ ᱚᱠᱟᱴᱟᱜ ᱥᱚᱢᱟᱡᱽ ᱥᱩᱥᱟᱹᱨ ᱨᱮᱭᱟᱜ ᱠᱟᱹᱢᱤ ᱞᱟᱹᱠᱛᱤᱜ ᱠᱟᱱᱟ, ᱚᱱᱟ ᱫᱚ ᱚᱠᱚᱭ ᱨᱟᱭᱴᱟᱨᱥ ᱴᱷᱮᱱ ᱠᱷᱚᱱ ᱦᱚᱸ ᱵᱟᱝ ᱧᱮᱞ ᱧᱟᱢᱚᱜ ᱠᱟᱱᱟ᱾ ᱱᱚᱣᱟ ᱦᱚᱸ ᱢᱤᱫᱴᱟᱝ ᱜᱟᱢᱵᱷᱤᱨ ᱵᱤᱪᱟᱹᱨ ᱨᱮᱭᱟᱜ ᱠᱟᱛᱷᱟ ᱠᱟᱱ ᱜᱮᱭᱟ᱾ ᱡᱩᱫᱤ ᱚᱱᱚᱞᱤᱭᱟᱹ ᱪᱮ ᱚᱞᱤᱡ ᱚᱠᱟᱴᱟᱜ ᱥᱚᱢᱟᱡᱽ ᱨᱮᱭᱟᱜ ᱵᱟᱹᱲᱤᱡ ᱠᱟᱛᱷᱟ, ᱡᱟᱦᱟᱸᱛᱮ ᱥᱚᱢᱟᱡᱽ ᱮ ᱜᱩᱡᱩᱜ ᱠᱟᱱ, ᱚᱱᱠᱟᱱᱟᱜ ᱡᱩᱫᱤ ᱵᱟᱭ ᱥᱟᱢᱟᱝ ᱫᱟᱲᱮᱭᱟᱜᱼᱟ, ᱛᱚ ᱫᱤᱥᱚᱢ ᱟᱨ ᱫᱩᱱᱤᱭᱟᱹ ᱨᱮ ᱟᱹᱰᱤᱜᱟᱱ ᱵᱟᱹᱲᱤᱡ ᱡᱤᱱᱤᱥ ᱥᱚᱢᱟᱡᱽ ᱨᱮ ᱡᱮᱢᱚᱱ ᱩᱠᱩ ᱠᱟᱛᱮ ᱢᱮᱱᱟᱜᱼᱟ, ᱛᱚ ᱫᱤᱥᱚᱢ ᱦᱚᱲ ᱪᱮ ᱵᱟᱹᱠᱤ ᱦᱚᱲ ᱦᱚᱸ ᱵᱟᱠᱚ ᱵᱤᱪᱟᱹᱨ ᱫᱟᱲᱮᱭᱟᱜᱼᱟ᱾ ᱮᱱᱠᱷᱟᱱ ᱯᱚᱨᱤᱵᱚᱨᱛᱚᱱ ᱪᱮᱫ ᱞᱮᱠᱟᱨᱮ ᱦᱩᱭᱩᱜᱼᱟ? ᱛᱚ ᱚᱱᱟᱛᱮ ᱟᱵᱚ ᱚᱠᱟᱴᱟᱜ ᱥᱚᱢᱟᱡᱽ ᱥᱩᱫᱷᱟᱹᱨ ᱵᱟᱠᱷᱨᱟᱛᱮ ᱡᱟᱦᱟᱸ ᱠᱟᱛᱷᱟ ᱠᱚᱵᱚ ᱥᱟᱢᱟᱝ ᱟᱠᱟᱫ ᱟᱨ ᱵᱚ ᱠᱟᱹᱢᱤ ᱠᱟᱱ, ᱱᱚᱣᱟ ᱫᱚ ᱱᱤᱛᱚᱜ ᱧᱮᱞ ᱧᱟᱢᱚᱜ ᱜᱮᱭᱟ ᱟᱨ ᱪᱟᱞᱟᱣ ᱨᱟᱠᱟᱵ ᱜᱮᱭᱟ᱾ ᱠᱟᱨᱚᱱ ᱱᱚᱝᱠᱟᱱᱟᱜ ᱵᱤᱪᱟᱹᱨ, ᱱᱚᱝᱠᱟᱱᱟᱜ ᱮᱡᱮᱱᱰᱟ ᱪᱮᱛᱟᱱ ᱨᱮ ᱛᱤᱥ ᱦᱚᱸ ᱡᱟᱦᱟᱸᱭ ᱥᱮᱫ ᱠᱷᱚᱱ ᱵᱟᱝ ᱩᱨᱟᱹᱞ ᱞᱮᱱ ᱛᱟᱦᱮᱸᱫ᱾ ᱟᱨ ᱚᱱᱟᱛᱮ ᱱᱚᱜᱼᱚᱭ ᱜᱩᱨᱩ ᱜᱚᱢᱠᱮ ᱦᱚᱸᱭ ᱴᱷᱟᱠᱮᱫ ᱮᱱᱟ ᱚᱞᱪᱤᱠᱤ ᱯᱟᱥᱱᱟᱣ ᱨᱮ᱾ ᱟᱨ ᱫᱤᱥᱚᱢ ᱜᱩᱨᱩ ᱦᱚᱸ ᱟᱵᱚᱣᱟᱜ ᱱᱚᱣᱟ ᱡᱟᱹᱛᱤ ᱫᱷᱚᱨᱚᱢ ᱦᱟᱥᱟ ᱵᱷᱟᱥᱟ ᱜᱚᱜᱚᱡ ᱨᱮᱜᱮᱭ ᱴᱷᱟᱠᱮᱫ ᱮᱱᱟ᱾ ᱛᱚ ᱫᱮᱞᱟ ᱵᱚᱱ ᱱᱤᱛᱚᱝ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱣᱟ ᱥᱚᱢᱚᱭ ᱨᱮ ᱱᱟᱣᱟ ᱥᱚᱢᱟᱡᱽ ᱵᱮᱱᱟᱣ ᱨᱮᱭᱟᱜ ᱠᱟᱹᱢᱤ ᱦᱚᱨᱟ ᱨᱮ ᱟᱵᱚ ᱠᱮᱴᱮᱡ ᱵᱤᱪᱟᱹᱨ ᱟᱨ ᱠᱮᱴᱮᱡ ᱵᱚ ᱠᱟᱹᱢᱤ ᱞᱮᱠᱷᱟᱱ ᱱᱚᱣᱟ ᱛᱤᱸᱜᱩᱱᱟ ᱛᱮᱦᱮᱧ ᱵᱟᱝᱠᱷᱟᱱ ᱜᱟᱯᱟ᱾ ᱟᱫᱚ ᱢᱟ ᱥᱟᱱᱟᱢ ᱠᱚ ᱱᱤᱭᱟᱹ ᱵᱟᱨ ᱯᱮ ᱠᱟᱛᱷᱟ ᱢᱮᱱ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱡᱚᱦᱟᱨ᱾ ᱢᱟ ᱥᱟᱱᱟᱢ ᱠᱚ ᱡᱚᱦᱟᱨ᱾ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱟᱨ ᱥᱟᱶᱛᱮ ᱢᱮᱰᱟᱢ ᱥᱩᱢᱤᱛᱨᱟ ᱢᱩᱨᱢᱩ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾ ᱛᱮᱦᱮᱧ ᱱᱚᱣᱟ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱨᱮᱭᱟᱜ ᱡᱟᱦᱟᱸ ᱢᱟᱹᱡᱷᱤ ᱥᱚᱨᱠᱟᱨ ᱨᱮᱭᱟᱜ ᱛᱷᱚᱲᱟ ᱱᱟᱣᱟ ᱟᱯᱰᱮᱴ ᱥᱮ ᱱᱤᱛ ᱡᱟᱦᱟᱸ ᱞᱮᱠᱟ ᱵᱟᱰᱟᱭᱚᱜ ᱠᱟᱱᱟ ᱥᱳᱥᱟᱞ ᱢᱤᱰᱤᱭᱟ ᱢᱟᱫᱽᱫᱷᱚᱢ ᱛᱮ, ᱛᱮᱦᱮᱧ ᱚᱸᱰᱮ ᱩᱲᱤᱥᱥᱟ ᱠᱷᱚᱱᱟᱜ ᱜᱤᱛᱟ ᱢᱩᱨᱢᱩ ᱵᱟᱸᱠᱩᱲᱟ ᱛᱮ ᱥᱮᱴᱮᱨ ᱟᱠᱟᱱᱟ᱾ ᱟᱨ ᱡᱟᱦᱟᱸ ᱠᱚᱨᱮ SIR ᱵᱟᱠᱚ ᱯᱷᱤᱞᱟᱯ ᱮᱫ ᱛᱟᱦᱮᱱᱟ ᱥᱮ ᱢᱟᱹᱡᱷᱤ ᱥᱚᱨᱠᱟᱨᱟᱜ ᱯᱷᱚᱨᱢ ᱠᱚ ᱯᱷᱤᱞᱟᱯ ᱟᱠᱟᱫᱼᱟ, ᱚᱱᱟ ᱮᱨᱤᱭᱟ ᱨᱮ ᱩᱱᱤ ᱥᱮᱴᱮᱨ ᱟᱠᱟᱱᱟ᱾ ᱟᱨ ᱩᱱᱠᱩ ᱠᱚᱴᱷᱮᱡ ᱛᱮᱦᱮᱧ ᱱᱚᱝᱠᱟᱱᱟᱜ ᱠᱟᱛᱷᱟᱭ ᱞᱟᱹᱭ ᱟᱠᱚ ᱠᱟᱱᱟ ᱡᱮ ᱟᱵᱚ ᱫᱚ ᱚᱵᱳᱭᱫᱷᱚ ᱫᱚ ᱵᱟᱵᱚ ᱠᱟᱹᱢᱤ ᱠᱟᱱᱟ᱾ ᱟᱨ ᱩᱱᱠᱩ ᱦᱚᱲ ᱠᱚ ᱥᱟᱞᱟᱜ ᱟᱡ ᱮ ᱛᱟᱦᱮᱱᱟ᱾ ᱤᱧᱦᱚᱸ, ᱜᱤᱛᱟ ᱢᱩᱨᱢᱩ ᱦᱚᱸᱭ ᱞᱟᱹᱭ ᱠᱟᱱᱟ ᱡᱮ ᱤᱧᱦᱚᱸ ᱢᱟᱹᱡᱷᱤ ᱥᱚᱨᱠᱟᱨᱟᱜ ᱯᱷᱨᱚᱢ ᱤᱧ ᱯᱷᱤᱞᱟᱯ ᱟᱠᱟᱫᱼᱟ᱾ ᱟᱨ ᱚᱱᱟ ᱥᱟᱶᱛᱮ ᱡᱟᱦᱟᱸᱭ ᱠᱚ ᱮᱨᱮᱥᱴ ᱟᱠᱟᱱ, ᱱᱩᱠᱩ ᱫᱚ ᱚᱱᱱᱭᱟᱭ ᱵᱷᱟᱵᱽ ᱛᱮᱠᱚ ᱮᱨᱮᱥᱴ ᱟᱠᱟᱱᱟ᱾ ᱱᱚᱣᱟ ᱟᱡ ᱮ ᱪᱮᱞᱮᱧᱡᱽ ᱮᱫ ᱠᱚᱣᱟ ᱯᱩᱞᱤᱥ ᱯᱨᱚᱥᱟᱥᱚᱱ ᱠᱚ᱾ ᱱᱚᱣᱟ ᱠᱟᱛᱷᱟ ᱥᱳᱥᱟᱞ ᱢᱤᱰᱤᱭᱟ ᱨᱮ ᱵᱟᱰᱟᱭ ᱧᱟᱢᱚᱜ ᱠᱟᱱ ᱛᱟᱵᱮ᱾ ᱞᱮᱠᱤᱱ ᱱᱩᱠᱩ ᱢᱟᱹᱡᱷᱤ ᱥᱚᱨᱠᱟᱨ ᱧᱩᱛᱩᱢ ᱠᱟᱛᱮ ᱯᱩᱨᱟᱹ ᱟᱹᱫᱤᱵᱟᱹᱥᱤ ᱠᱚ ᱢᱟᱱᱮ ᱵᱤᱵᱷᱨᱟᱱᱛᱤ ᱟᱠᱟᱨ ᱨᱮᱠᱚ ᱫᱚᱦᱚ ᱠᱟᱠᱚ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱟᱹᱰᱤ ᱢᱟᱨᱟᱝ ᱵᱟᱹᱲᱤᱡ ᱥᱮ ᱠᱷᱚᱛᱤ ᱦᱩᱭᱩᱜ ᱠᱟᱱᱟ᱾ ᱱᱩᱭ ᱪᱮᱫ ᱞᱮᱠᱟ ᱯᱩᱞᱤᱥ ᱯᱨᱚᱥᱟᱥᱚᱱ ᱠᱚᱭ ᱪᱮᱞᱮᱧᱡᱽ ᱟᱠᱚ ᱠᱟᱱᱟ, ᱯᱩᱞᱤᱥ ᱯᱨᱚᱥᱟᱥᱚᱱ ᱦᱚᱸ ᱱᱩᱭ ᱪᱮᱛᱟᱱ ᱨᱮ ᱟᱭᱤᱱᱤ ᱯᱚᱫᱚᱠᱷᱮᱯ ᱦᱟᱛᱟᱣ ᱫᱚᱨᱠᱟᱨ ᱠᱟᱱᱟ᱾ ᱠᱟᱨᱚᱱ ᱟᱹᱫᱤᱵᱟᱹᱥᱤ ᱦᱚᱲ ᱠᱚ ᱱᱩᱭᱮ ᱵᱤᱵᱷᱨᱟᱱᱛᱤᱭᱮᱫ ᱠᱚᱣᱟ᱾ ᱟᱫᱚ ᱢᱟᱹᱡᱷᱤ ᱥᱚᱨᱠᱟᱨ ᱤᱫᱤ ᱠᱟᱛᱮ ᱡᱟᱦᱟᱸ ᱵᱟᱝᱜᱟᱞ ᱨᱮ ᱢᱤᱫᱴᱮᱡ ᱛᱚᱞᱯᱟᱲ ᱵᱮᱱᱟᱣ ᱨᱟᱠᱟᱵ ᱟᱠᱟᱱᱟ, ᱱᱚᱣᱟ ᱤᱫᱤ ᱠᱟᱛᱮ ᱫᱚ ᱱᱤᱛᱟᱜ ᱠᱷᱚᱵᱚᱨ ᱱᱤᱱᱟᱹᱜ ᱦᱟᱹᱵᱤᱡ ᱤᱧ ᱵᱟᱰᱟᱭ ᱛᱤᱭᱟᱹᱜ ᱟᱠᱟᱫᱼᱟ ᱡᱮ ᱱᱤᱛᱟᱜ ᱯᱚᱨᱤᱥᱛᱷᱤᱛᱤ ᱜᱤᱛᱟ ᱢᱩᱨᱢᱩ ᱱᱚᱣᱟ ᱵᱟᱝᱜᱟᱞ ᱨᱮᱭ ᱵᱚᱞᱚ ᱟᱠᱟᱱᱟ ᱟᱨ ᱩᱱᱠᱩ ᱠᱚ ᱥᱟᱞᱟᱜ ᱡᱟᱦᱟᱸᱭ ᱯᱷᱚᱨᱚᱢ ᱠᱚ ᱯᱷᱤᱞᱟᱯ ᱟᱠᱟᱫ ᱩᱱᱠᱩ ᱠᱚ ᱥᱟᱞᱟᱜ ᱟᱡ ᱢᱮᱱᱟᱜ ᱟᱠᱟᱫᱮᱭᱟ ᱟᱨ ᱢᱮᱱᱫᱟ, "ᱤᱧ ᱟᱯᱮ ᱦᱚᱧ ᱞᱟᱹᱲᱦᱟᱹᱭᱟ᱾" ᱟᱫᱚ ᱛᱤᱱᱟᱹᱜ ᱜᱟᱱ ᱪᱮᱫ ᱠᱚᱭ ᱪᱤᱠᱟᱹ ᱫᱟᱲᱮᱭᱟᱜᱼᱟ, ᱚᱱᱟ ᱫᱚ ᱵᱟᱵᱚ ᱢᱮᱱ ᱫᱟᱲᱮᱭᱟᱜᱼᱟ᱾ ᱞᱮᱠᱤᱱ ᱡᱟᱦᱟᱸ ᱞᱮᱠᱟ ᱠᱟᱛᱮ ᱟᱹᱫᱤᱵᱟᱹᱥᱤ ᱠᱚ ᱮᱲᱮᱭᱮᱫ ᱠᱚᱣᱟ, ᱱᱚᱣᱟ ᱫᱚ ᱟᱹᱰᱤ ᱢᱟᱨᱟᱝ ᱚᱱᱱᱭᱟᱭ ᱦᱩᱭᱩᱜ ᱠᱟᱱᱟ᱾ ᱱᱤᱭᱟᱹ ᱜᱮ ᱟᱯᱰᱮᱴ ᱛᱟᱦᱮᱸ ᱠᱟᱱᱟ ᱱᱚᱣᱟ ᱢᱟᱹᱡᱷᱤ ᱥᱚᱨᱠᱟᱨ ᱤᱫᱤ ᱠᱟᱛᱮ᱾ ᱟᱨ ᱵᱟᱹᱠᱤ ᱠᱚᱣᱟᱜ ᱨᱤᱯᱳᱨᱴ ᱫᱚ ᱟᱵᱚ 22 ᱰᱤᱥᱮᱢᱵᱚᱨ ᱤᱫᱤ ᱠᱟᱛᱮ ᱥᱟᱹᱛ ᱥᱟᱯᱲᱟᱣ ᱵᱤᱵᱷᱤᱱᱱᱚ ᱵᱞᱚᱠ ᱠᱚ ᱥᱟᱞᱟᱜ ᱨᱚᱯᱚᱲ ᱦᱩᱭᱩᱜ ᱠᱟᱱᱟ ᱡᱮ ᱪᱮᱫ ᱞᱮᱠᱟᱨᱮ ᱟᱵᱚ ᱱᱚᱣᱟ 22 ᱰᱤᱥᱮᱢᱵᱚᱨ ᱥᱟᱱᱟᱢ ᱡᱟᱭᱜᱟ ᱨᱮ ᱟᱵᱚ ᱦᱟᱥᱟ ᱟᱨ ᱵᱷᱟᱥᱟ ᱡᱤᱛᱠᱟᱹᱨ ᱢᱟᱦᱟ ᱵᱚ ᱢᱟᱱᱟᱣ ᱫᱟᱲᱮᱭᱟᱜᱼᱟ᱾ ᱱᱚᱣᱟ ᱤᱫᱤ ᱠᱟᱛᱮᱫ ᱥᱟᱹᱛ ᱥᱟᱯᱲᱟᱣ ᱪᱟᱞᱟᱜ ᱠᱟᱱᱟ ᱥᱟᱱᱟᱢ ᱵᱞᱚᱠ ᱠᱚᱜᱮ ᱡᱮ ᱥᱟᱯᱲᱟᱜ ᱢᱟᱠᱚ ᱟᱨ ᱟᱵᱚᱣᱟᱜ ᱚᱱᱟ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱠᱚ ᱨᱟᱹᱥᱠᱟᱹ ᱥᱟᱞᱟᱜ ᱠᱚ ᱢᱟᱱᱟᱣ ᱵᱟᱛᱟᱣ ᱢᱟ᱾ ᱱᱤᱛ ᱞᱮᱠᱟ ᱛᱮᱫᱚ ᱤᱧ ᱯᱟᱦᱴᱟ ᱥᱮᱫ ᱠᱷᱚᱱᱟᱜ ᱱᱤᱭᱟᱹ ᱜᱮ ᱠᱷᱟᱴᱚ ᱢᱟᱪᱷᱟ ᱨᱤᱯᱳᱨᱴ᱾ ᱢᱟ ᱟᱫᱚ ᱵᱟᱹᱠᱤ ᱠᱚ ᱠᱚᱵᱚ ᱥᱮᱞᱮᱫ ᱟᱠᱟᱱᱟ, ᱵᱟᱹᱠᱤ ᱥᱮᱫ ᱪᱮᱫ ᱞᱮᱠᱟ ᱟᱵᱚᱣᱟᱜ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱨᱮᱭᱟᱜ ᱥᱟᱯᱲᱟᱣ ᱪᱟᱞᱟᱜ ᱠᱟᱱᱟ, ᱱᱚᱣᱟ ᱠᱚ ᱨᱤᱯᱳᱨᱴ ᱠᱚ ᱟᱵᱚᱨᱮᱱ ᱜᱚᱢᱠᱮ ᱠᱚ ᱞᱟᱹᱭ ᱞᱮᱠᱷᱟᱱ ᱵᱮᱥᱚᱜᱚᱜᱼᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱨᱮ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱬ ᱠᱤᱥᱠᱩ, ᱦᱩᱜᱽᱞᱤ ᱡᱳᱱᱟᱞ ᱦᱮᱰ᱾ ᱛᱚ ᱥᱳᱥᱟᱞ ᱢᱤᱰᱤᱭᱟ ᱠᱚᱨᱮ ᱛᱮᱦᱮᱧ ᱦᱚᱸ ᱧᱮᱞ ᱞᱮᱱᱟ ᱱᱚᱣᱟ ᱢᱟᱹᱡᱷᱤ ᱥᱚᱨᱠᱟᱨ ᱤᱫᱤ ᱠᱟᱛᱮ ᱡᱟᱦᱟᱸ ᱯᱮᱯᱟᱨ ᱠᱟᱨᱴᱩᱱ ᱠᱚ, ᱟᱨ ᱚᱱᱟᱨᱮ ᱟᱨᱦᱚᱸ ᱢᱤᱫᱴᱟᱝ ᱢᱚᱦᱤᱞᱟ ᱱᱮᱛᱨᱤ ᱡᱟᱦᱟᱸ ᱫᱚ ᱜᱚᱱᱮᱥ ᱜᱚᱢᱠᱮᱭ ᱨᱚᱲ ᱨᱟᱠᱟᱵ ᱠᱮᱫ ᱜᱮ, ᱚᱱᱟ ᱮᱞᱟᱠᱟ ᱨᱮ ᱛᱟᱦᱮᱸ ᱠᱟᱛᱮ ᱦᱚᱲ ᱠᱚ ᱛᱟᱞᱟᱨᱮ ᱵᱤᱵᱷᱨᱟᱱᱛᱚᱠᱚᱨ ᱢᱤᱫᱴᱟᱝ ᱯᱚᱨᱤᱥᱛᱷᱤᱛᱤ ᱛᱮᱭᱟᱨ ᱨᱟᱠᱟᱵᱮᱫ ᱜᱮᱭᱟ᱾ ᱟᱨ ᱚᱱᱟ ᱱᱤᱛᱚᱜ ᱵᱟᱝᱜᱟᱞ ᱨᱮᱦᱚᱸ ᱱᱟᱜ ᱠᱷᱟᱱ ᱥᱳᱥᱟᱞ ᱢᱤᱰᱤᱭᱟ ᱠᱚᱨᱮ, ᱢᱟᱱᱮ ᱠᱷᱚᱵᱚᱨ ᱠᱟᱜᱚᱡᱽ ᱠᱚᱨᱮ ᱦᱚᱸ ᱪᱷᱟᱯᱟ ᱟᱨ ᱯᱨᱚᱪᱟᱨ ᱯᱨᱚᱥᱟᱨ ᱨᱮ ᱢᱮᱱᱟᱜᱼᱟ᱾ ᱟᱫᱚ ᱱᱤᱛᱟᱜ ᱥᱚᱢᱚᱭ ᱡᱟᱹᱱᱤᱡ ᱦᱚᱸ ᱱᱤᱛᱚᱜ ᱦᱚᱲ ᱠᱚ ᱛᱟᱞᱟᱨᱮ ᱢᱤᱫᱴᱟᱝ ᱵᱤᱵᱷᱨᱟᱱᱛᱚᱠᱚᱨ ᱠᱟᱛᱷᱟ ᱟᱨ ᱱᱚᱣᱟ ᱚᱱᱚᱭᱛᱤᱠ ᱵᱷᱟᱵᱽᱛᱮ ᱱᱚᱣᱟ ᱥᱚᱨᱠᱟᱨᱤ ᱡᱟᱦᱟᱸ ᱰᱚᱠᱩᱢᱮᱱᱴᱥ ᱠᱚ, ᱵᱷᱳᱴᱟᱨ ᱠᱟᱨᱰ, ᱟᱫᱷᱟᱨ ᱠᱟᱨᱰ ᱠᱚ, ᱱᱚᱣᱟ ᱠᱚ ᱵᱚᱨᱡᱚᱱ ᱠᱟᱛᱮ ᱚᱱᱟ 3000 ᱴᱟᱠᱟ ᱛᱮ ᱢᱟᱹᱡᱷᱤ ᱥᱚᱨᱠᱟᱨ ᱨᱮᱱᱟᱜ ᱟᱭ ᱠᱟᱨᱰ ᱵᱮᱱᱟᱣ ᱠᱟᱛᱮ ᱡᱟᱦᱟᱸ ᱥᱩᱵᱤᱫᱷᱟ ᱧᱟᱢ ᱨᱮᱱᱟᱜ ᱥᱮ ᱢᱟᱹᱞᱤᱠᱟᱱᱟ ᱯᱚᱨᱤᱪᱤᱛᱤ ᱞᱟᱵᱷ ᱨᱮᱱᱟᱜ ᱩᱭᱦᱟᱹᱨ ᱵᱷᱟᱵᱽᱱᱟ ᱫᱚ ᱱᱤᱦᱟᱹᱛᱤ ᱟᱹᱰᱤ ᱵᱟᱝ ᱴᱷᱤᱠ ᱠᱟᱱᱟ, ᱚᱥᱚᱝᱵᱤᱫᱷᱟᱱᱤᱠ ᱠᱟᱱᱟ᱾ ᱟᱨ ᱚᱱᱟ ᱠᱚ ᱱᱤᱛ ᱦᱚᱸ ᱟᱵᱚ ᱥᱟᱱᱛᱟᱲ ᱟᱹᱫᱤᱵᱟᱹᱥᱤ ᱠᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱟᱵᱚ ᱥᱚᱢᱟᱡᱽ ᱟᱨ ᱡᱟᱹᱛᱤ ᱞᱟᱹᱜᱤᱫ ᱫᱚ ᱢᱤᱫᱴᱟᱝ ᱵᱤᱥᱢᱚᱭᱠᱚᱨ ᱵᱮᱯᱟᱨ ᱦᱚᱸ ᱠᱟᱱᱟ, ᱡᱮ ᱱᱤᱛ ᱦᱚᱸ ᱟᱵᱚ ᱫᱤᱥ ᱦᱩᱫᱤᱥ ᱛᱮ ᱛᱤᱱᱟᱹᱜ ᱵᱚ ᱞᱤᱪᱟᱹᱲ ᱜᱮᱭᱟ, ᱡᱮ ᱠᱤᱪᱷᱩ ᱜᱟᱱ ᱚᱱᱟ ᱵᱨᱮᱱ ᱣᱟᱥ ᱞᱮᱠᱟᱱ ᱢᱚᱱᱛᱚᱵᱵᱚ ᱛᱮᱜᱮ ᱚᱱᱟ ᱯᱟᱹᱛᱭᱟᱹᱣ ᱠᱟᱛᱮ ᱟᱵᱚ ᱱᱟᱜᱚᱨᱤᱠᱚᱛᱛᱚ ᱛᱮᱭᱟᱜ ᱠᱚᱨᱮᱱᱟᱜ ᱞᱟᱹᱜᱤᱫ ᱛᱮᱦᱚᱸ ᱵᱚ ᱥᱟᱯᱲᱟᱜ ᱠᱟᱱᱟ᱾ ᱟᱫᱚ ᱵᱷᱟᱨᱚᱛ ᱫᱤᱥᱚᱢ ᱨᱮᱫᱚ ᱵᱷᱟᱨᱚᱛ ᱥᱚᱨᱠᱟᱨ ᱟᱨ ᱨᱟᱡᱽᱡᱚ ᱨᱮᱫᱚ ᱨᱟᱡᱽᱡᱚ ᱥᱚᱨᱠᱟᱨ ᱛᱮᱜᱮ ᱵᱷᱟᱨᱚᱛ ᱫᱚ ᱪᱟᱞᱟᱜ ᱠᱟᱱᱟ᱾ ᱟᱹᱫᱤᱵᱟᱹᱥᱤ ᱠᱚᱠᱚ ᱵᱟᱰᱟᱭ ᱠᱟᱜ ᱢᱟ, ᱢᱟᱹᱡᱷᱤ ᱥᱚᱨᱠᱟᱨ ᱢᱮᱱᱛᱮ ᱫᱚ ᱪᱮᱫ ᱦᱚᱸ ᱵᱟᱝ ᱪᱟᱞᱟᱜ ᱠᱟᱱᱟ᱾ ᱥᱮ ᱢᱟᱹᱡᱷᱤ ᱥᱚᱨᱠᱟᱨ ᱫᱚ ᱥᱚᱨᱠᱟᱨ ᱫᱚ ᱵᱟᱭ ᱪᱟᱞᱟᱣᱮᱫᱼᱟ, ᱵᱷᱟᱨᱚᱛ ᱥᱚᱨᱠᱟᱨ, ᱨᱟᱡᱽ ᱨᱮᱫᱚ ᱨᱟᱡᱽ ᱥᱚᱨᱠᱟᱨ ᱠᱚ ᱪᱟᱞᱟᱣ ᱠᱟᱱᱟ᱾ ᱟᱨ ᱚᱱᱟ ᱦᱚᱸ ᱥᱚᱝᱵᱤᱫᱷᱟᱱ ᱨᱮ ᱡᱟᱦᱟᱸ ᱟᱹᱱ ᱟᱹᱨᱤ ᱢᱮᱱᱟᱜᱼᱟ, ᱚᱱᱟ ᱟᱫᱷᱟᱨ ᱛᱮ ᱪᱟᱞᱟᱜ ᱠᱟᱱᱟ᱾ ᱟᱫᱚ ᱱᱚᱣᱟ ᱪᱮᱛᱟᱱ ᱨᱮ ᱦᱚᱞᱟ ᱜᱚᱢᱠᱮ ᱛᱟᱹᱠᱤᱱ ᱠᱤᱱ ᱢᱮᱱ ᱞᱮᱜᱼᱟ, ᱟᱨ ᱚᱱᱟ ᱟᱵᱚᱨᱮᱱ ᱠᱟᱨᱡᱚᱠᱚᱨᱛᱟ ᱠᱚᱦᱚᱸ ᱱᱟᱜ ᱠᱷᱟᱱ ᱡᱟᱦᱟᱸ ᱛᱤᱱᱟᱹᱜ ᱵᱚ ᱨᱚᱲ ᱨᱟᱠᱟᱵ ᱠᱮᱫ ᱜᱮ᱾ ᱫᱚᱥᱟᱨ ᱫᱚ ᱚᱱᱠᱟ ᱜᱮ ᱢᱤᱫᱴᱟᱝ ᱯᱚᱭᱮᱱᱴ ᱪᱮᱛᱟᱱ ᱨᱮ ᱦᱚᱞᱟ ᱵᱚ ᱪᱟᱨᱪᱟᱜ ᱠᱟᱱ ᱛᱟᱦᱮᱸᱫ, ᱡᱟᱦᱟᱸ ᱫᱚ ᱦᱩᱭᱩᱜᱚᱜ ᱠᱟᱱᱟ ᱱᱚᱜᱼᱚᱭ 6 ᱰᱤᱥᱮᱢᱵᱚᱨ ᱢᱩᱨᱥᱤᱫᱟᱵᱟᱫᱽ ᱡᱮᱞᱟ ᱨᱮ ᱢᱩᱥᱞᱟᱹ ᱠᱚ ᱵᱟᱵᱨᱤ ᱢᱚᱥᱡᱤᱫ ᱨᱮᱱᱟᱜ ᱵᱷᱤᱛᱤ ᱠᱚ ᱥᱛᱷᱟᱯᱚᱱ ᱠᱮᱜᱼᱟ ᱟᱨ ᱚᱱᱟ ᱢᱚᱥᱡᱤᱫ ᱵᱮᱱᱟᱣ ᱞᱟᱹᱜᱤᱫ ᱛᱮ ᱠᱳᱴᱤ ᱠᱳᱴᱤ ᱴᱟᱠᱟ ᱜᱚᱲᱚ ᱠᱚ ᱡᱟᱣᱨᱟ ᱫᱟᱲᱮᱭᱟᱜ ᱠᱟᱱᱟ᱾ ᱟᱨ ᱚᱱᱠᱟᱜᱮ ᱦᱤᱱᱫᱩ ᱠᱚᱦᱚᱸ 7 ᱰᱤᱥᱮᱢᱵᱚᱨ ᱦᱤᱞᱳᱜ ᱠᱳᱞᱠᱟᱛᱟ ᱨᱮᱱᱟᱜ ᱵᱨᱤᱜᱮᱰ ᱢᱚᱭᱫᱟᱱ ᱨᱮ ᱯᱨᱟᱭ 5 ᱞᱟᱠᱷ ᱜᱟᱱ ᱦᱤᱱᱫᱩ ᱠᱚ ᱜᱤᱛᱟ ᱠᱚ ᱯᱟᱴ ᱠᱮᱜᱼᱟ᱾ ᱟᱫᱚ ᱱᱚᱰᱮ ᱫᱚ ᱱᱩᱠᱩ ᱫᱚ ᱫᱷᱚᱨᱚᱢ ᱥᱟᱢᱟᱝ ᱠᱟᱛᱮ, ᱫᱷᱚᱨᱚᱢ ᱮᱠᱛᱟ ᱵᱮᱱᱟᱣ ᱞᱟᱹᱜᱤᱫ ᱛᱮ, ᱫᱷᱚᱨᱚᱢ ᱛᱟᱞᱟᱛᱮ ᱟᱠᱚᱣᱟᱜ ᱚᱥᱛᱤᱛᱛᱚ ᱨᱮᱱᱟᱜ ᱯᱚᱨᱤᱪᱚᱭ ᱡᱤᱭᱟᱹᱲ ᱫᱚᱦᱚ ᱞᱟᱹᱜᱤᱫ ᱛᱮ ᱩᱱᱠᱩ ᱫᱚᱠᱚ ᱡᱩᱢᱤᱫᱚᱜ ᱠᱟᱱᱟ, ᱵᱟᱝᱠᱷᱟᱱ ᱠᱚ ᱜᱚᱲᱚᱜ ᱠᱟᱱᱟ, ᱟᱨᱛᱷᱤᱠ ᱡᱳᱜᱽᱫᱟᱱ ᱠᱚ ᱮᱢᱮᱜᱼᱟ᱾ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱛᱟᱞᱟ ᱨᱮᱫᱚ ᱫᱷᱟᱨᱢᱤᱠ ᱮᱠᱛᱟ ᱨᱮᱱᱟᱜ ᱠᱳᱭ ᱚᱱᱠᱟᱱᱟᱜ ᱠᱩᱨᱩᱢᱩᱴᱩ ᱠᱚᱦᱚᱸ ᱵᱟᱹᱱᱩᱜᱼᱟ᱾ ᱚᱱᱠᱟᱱᱟᱜ ᱥᱚᱛ ᱤᱪᱪᱷᱟ ᱵᱟᱹᱱᱩᱜ ᱠᱟᱨᱚᱱ ᱛᱮ ᱱᱚᱣᱟ ᱥᱟᱨᱱᱟ ᱫᱷᱚᱨᱚᱢ ᱠᱳᱰ ᱤᱫᱤ ᱠᱟᱛᱮ ᱦᱚᱸ ᱡᱟᱦᱟᱱᱟᱜ ᱞᱟᱹᱴᱷᱩ ᱞᱟᱨᱟᱣᱱᱟ ᱨᱮ ᱱᱩᱠᱩᱣᱟᱜ ᱵᱷᱟᱹᱜᱤᱫᱟᱨᱤ ᱵᱟᱝ ᱧᱮᱞᱚᱜᱚᱜ ᱠᱟᱱᱟ᱾ ᱟᱨ ᱵᱟᱝᱠᱷᱟᱱ ᱫᱚ ᱮᱴᱟᱜ ᱡᱟᱹᱛᱤ ᱠᱚᱣᱟᱜ ᱫᱷᱚᱨᱚᱢ ᱯᱨᱚᱛᱤ ᱱᱤᱥᱴᱟ ᱧᱮᱞ ᱠᱟᱛᱮ, ᱟᱵᱚ ᱟᱹᱫᱤᱵᱟᱹᱥᱤ ᱠᱚ ᱛᱟᱞᱟ ᱨᱮᱦᱚᱸ ᱫᱷᱚᱨᱚᱢ ᱯᱨᱚᱛᱤ ᱢᱤᱫᱴᱟᱝ ᱱᱤᱥᱴᱟ, ᱮᱠᱟᱜᱨᱚᱛᱟ, ᱫᱷᱚᱨᱚᱢ ᱯᱚᱨᱤᱪᱚᱭ ᱧᱟᱢ ᱨᱮᱱᱟᱜ ᱟᱠᱟᱝᱠᱷᱟ, ᱚᱱᱟ ᱩᱱᱟᱹᱜ ᱥᱟᱢᱟᱡᱤᱠ ᱵᱷᱟᱵᱽ ᱛᱮᱫᱚ ᱵᱟᱝ ᱵᱮᱱᱟᱣ ᱨᱟᱠᱟᱵ ᱫᱟᱲᱮ ᱠᱟᱣᱫᱟ᱾ ᱠᱮᱵᱚᱞ ᱥᱚᱝᱜᱚᱴᱷᱚᱱ ᱨᱩᱯ ᱛᱮ ᱡᱮᱥᱮ ᱟᱵᱚ ᱥᱮᱸᱜᱮᱞ ᱥᱮᱫ ᱠᱷᱚᱱ ᱫᱚ ᱥᱟᱨᱱᱟ ᱫᱷᱚᱨᱚᱢ ᱠᱳᱰ ᱦᱚᱸ ᱧᱟᱢ ᱞᱟᱹᱜᱤᱫ ᱛᱮ ᱟᱱᱫᱳᱞᱚᱱ ᱨᱚᱛᱚ ᱢᱮᱱᱟᱜ ᱵᱚᱣᱟ, ᱛᱟᱠᱤ ᱟᱹᱫᱤᱵᱟᱹᱥᱤ ᱦᱚᱲ ᱠᱚᱣᱟᱜ ᱡᱮ ᱦᱟᱨ ᱛᱮ ᱱᱚᱣᱟ ᱫᱷᱚᱨᱢᱟᱱᱛᱚᱠᱚᱨᱚᱱ ᱪᱟᱞᱟᱜ ᱠᱟᱱᱟ, ᱫᱟᱨᱟᱭ ᱠᱟᱱ ᱫᱤᱱ ᱨᱮᱫᱚ ᱱᱩᱠᱩ ᱟᱹᱫᱤᱵᱟᱹᱥᱤᱭᱟᱹᱛ ᱥᱮ ᱟᱹᱫᱤᱵᱟᱹᱥᱤ ᱟᱨ ᱱᱤᱡᱚᱥᱥᱚ ᱫᱷᱟᱨᱢᱤᱠ ᱯᱚᱨᱤᱪᱚᱭ, ᱚᱱᱟ ᱫᱚ ᱵᱤᱞᱤᱱᱚᱜ᱾ ᱟᱫᱚ ᱥᱚᱢᱟᱡᱽ ᱨᱮ ᱥᱚᱡᱟᱜᱽ ᱟᱨ ᱥᱚᱪᱮᱛᱚᱱᱚᱛᱟ ᱨᱮᱱᱟᱜ ᱚᱵᱷᱟᱵᱽ ᱵᱳᱫᱷ ᱠᱟᱨᱚᱱ ᱛᱮ ᱱᱚᱣᱟ ᱯᱚᱨᱤᱱᱚᱛᱤ ᱦᱩᱭᱩᱜᱚᱜ ᱠᱟᱱᱟ᱾ ᱟᱨ 3 ᱱᱚᱢᱵᱚᱨ ᱯᱚᱭᱮᱱᱴ ᱨᱮ ᱟᱵᱚ ᱦᱚᱞᱟ ᱜᱚᱢᱠᱮ ᱛᱟᱹᱠᱤᱱ ᱡᱟᱦᱟᱸ ᱪᱟᱨᱪᱟᱣ ᱨᱮᱱᱟᱜ ᱠᱤᱱ ᱢᱮᱱ ᱞᱮᱜᱼᱟ, ᱚᱱᱟ ᱫᱚ ᱱᱚᱜᱼᱚᱭ ᱡᱮ ᱠᱟᱛᱷᱟ ᱨᱮ ᱢᱮᱱᱟᱜᱼᱟ, ᱱᱚᱣᱟ ᱥᱟᱦᱤᱛᱛᱚ ᱫᱚ ᱥᱚᱢᱟᱡᱽ ᱨᱮᱱᱟᱜ ᱫᱚᱨᱯᱚᱱ ᱥᱮ ᱟᱹᱨᱥᱤ ᱠᱟᱱᱟ᱾ ᱥᱟᱦᱤᱛᱛᱚ ᱛᱮᱜᱮ ᱢᱤᱫᱴᱟᱝ ᱥᱚᱢᱟᱡᱟᱜ ᱨᱩᱯ ᱟᱹᱰᱤ ᱯᱩᱥᱴᱟᱹᱣ ᱫᱷᱟᱨᱟ ᱧᱮᱞ ᱧᱟᱢᱚᱜᱼᱟ᱾ ᱟᱫᱚ ᱚᱥᱴᱚᱢ ᱛᱚᱯᱚᱥᱤᱞ ᱨᱮ ᱱᱚᱜᱼᱚᱭ ᱡᱮ ᱜᱚᱢᱠᱮ ᱛᱟᱹᱠᱤᱱᱟᱜ ᱟᱹᱭᱩᱨ ᱛᱮ ᱥᱟᱱᱛᱟᱞᱤ ᱵᱷᱟᱥᱟ ᱥᱮᱞᱮᱫ ᱮᱱ ᱵᱟᱫ ᱥᱟᱱᱛᱟᱞᱤ ᱞᱮᱠᱷᱚᱠ ᱠᱚ ᱡᱟᱦᱟᱸ ᱥᱚᱢᱟᱡᱽ ᱥᱟᱦᱤᱛᱛᱚ ᱥᱚᱢᱟᱡᱽ ᱨᱮᱱᱟᱜ ᱫᱚᱨᱯᱚᱱ, ᱮᱸᱰᱮᱠᱷᱟᱱ ᱟᱵᱚ ᱟᱹᱫᱤᱵᱟᱹᱥᱤ ᱥᱮ ᱥᱟᱱᱛᱟᱲ ᱞᱮᱠᱷᱚᱠ ᱞᱮᱠᱷᱤᱠᱟ ᱠᱚᱫᱚ ᱪᱮᱫ ᱚᱱᱟ ᱥᱚᱢᱟᱡᱽ ᱨᱮᱱᱟᱜ ᱟᱹᱨᱥᱤ ᱛᱮ ᱪᱮᱫ ᱚᱱᱠᱟ ᱠᱚ ᱥᱚᱫᱚᱨᱮᱜᱼᱟ, ᱡᱟᱛᱮ ᱫᱚ ᱥᱚᱢᱟᱡᱽ ᱨᱮᱱᱟᱜ ᱥᱚᱴᱷᱤᱠ ᱢᱤᱫᱴᱟᱝ ᱢᱩᱴᱷᱟᱹᱱ ᱥᱮ ᱜᱚᱲᱦᱚᱱ ᱥᱚᱢᱟᱡᱽ ᱨᱮᱱ ᱦᱚᱲ ᱠᱚ ᱧᱮᱞ ᱧᱟᱢ ᱞᱮᱠᱷᱟᱱ, ᱚᱱᱟᱛᱮ ᱟᱠᱚᱣᱟᱜ ᱯᱚᱨᱤᱪᱚᱭ ᱠᱚ ᱩᱨᱩᱢ ᱫᱟᱲᱮᱭᱟᱜᱼᱟ᱾ ᱟᱫᱚ ᱱᱤᱛᱟᱜ ᱥᱚᱢᱚᱭ ᱨᱮ ᱟᱵᱚ ᱥᱚᱢᱟᱡᱽ ᱨᱮᱱᱟᱜ ᱱᱚᱜᱼᱚᱭ ᱡᱮ ᱫᱷᱚᱨᱚᱢ ᱠᱳᱰ ᱵᱟᱝ ᱦᱩᱭ ᱞᱮᱱᱠᱷᱟᱱ ᱥᱚᱢᱟᱡᱽ ᱨᱮᱱᱟᱜ ᱦᱟᱹᱱᱤ ᱦᱩᱭᱩᱜᱚᱜ ᱠᱟᱱᱟ, ᱥᱟᱱᱛᱟᱞᱤ ᱨᱟᱡᱽ ᱵᱷᱟᱥᱟ ᱵᱟᱝ ᱦᱩᱭ ᱞᱮᱱᱠᱷᱟᱱ ᱡᱷᱟᱲᱠᱷᱚᱸᱰ ᱨᱮ ᱥᱚᱢᱟᱡᱽ ᱨᱮᱱᱟᱜ ᱦᱟᱹᱱᱤ ᱦᱩᱭᱩᱜᱚᱜ ᱠᱟᱱᱟ᱾ ᱢᱟᱨᱟᱝ ᱵᱩᱨᱩ ᱱᱚᱜᱼᱚᱭ ᱟᱹᱠᱷᱨᱤᱧ ᱠᱮᱜᱼᱟᱭ ᱦᱮᱢᱚᱱᱛ ᱥᱚᱨᱮᱱ 5 ᱡᱟᱱᱩᱣᱟᱨᱤ 2023 ᱨᱮ᱾ ᱟᱫᱚ ᱱᱚᱣᱟ ᱠᱚ ᱨᱚᱠᱠᱷᱟ ᱵᱟᱝ ᱦᱩᱭ ᱞᱮᱱᱠᱷᱟᱱ ᱟᱹᱫᱤᱵᱟᱹᱥᱤ ᱥᱚᱢᱟᱡᱟᱜ ᱚᱥᱛᱤᱛᱛᱚ ᱵᱤᱞᱤᱱᱚᱜ ᱠᱟᱱᱟ᱾ ᱱᱚᱣᱟ ᱠᱚᱜᱮ ᱟᱵᱚ ᱥᱟᱱᱛᱟᱞ ᱞᱮᱠᱷᱚᱠ ᱞᱮᱠᱷᱤᱠᱟ ᱠᱚᱣᱟᱜ ᱠᱚᱞᱚᱢ ᱛᱮᱫᱚ ᱵᱟᱝ ᱚᱞᱚᱜᱚᱜ ᱠᱟᱱᱟ᱾ ᱦᱮᱸ, ᱱᱩᱠᱩ ᱫᱚᱠᱚ ᱚᱞᱮᱫ ᱠᱟᱱ ᱜᱮᱭᱟ, ᱪᱮᱫ ᱡᱟᱛᱨᱟ ᱯᱟᱛᱟ, ᱰᱨᱟᱢᱟ ᱠᱚ ᱮᱢᱟᱱ ᱠᱚ, ᱟᱨ ᱚᱱᱟ ᱛᱮᱦᱚᱸ ᱱᱩᱠᱩ ᱥᱤᱨᱯᱟᱹ ᱠᱚᱦᱚᱸ ᱠᱚ ᱦᱟᱢᱮᱴ ᱵᱟᱲᱟᱭᱮᱫᱼᱟ᱾ ᱢᱮᱱᱠᱷᱟᱱ ᱱᱚᱣᱟ ᱥᱤᱨᱯᱟᱹ ᱦᱟᱢᱮᱴ ᱞᱟᱹᱜᱤᱫ ᱨᱮ ᱡᱟᱦᱟᱸ ᱨᱮ ᱢᱟᱨᱟᱝ ᱚᱵᱚᱫᱟᱱ, ᱱᱚᱜᱼᱚᱭ ᱡᱮ 22 ᱰᱤᱥᱮᱢᱵᱚᱨ 2003 ᱨᱮ ᱡᱤᱣᱮᱫ ᱵᱚᱸᱜᱟ ᱟᱹᱭᱩᱨ ᱛᱮ ᱥᱟᱱᱛᱟᱞᱤ ᱯᱟᱹᱨᱥᱤ ᱚᱥᱴᱚᱢ ᱛᱚᱯᱚᱥᱤᱞ ᱨᱮ ᱥᱮᱞᱮᱫ ᱮᱱ ᱵᱟᱫ ᱜᱮ ᱱᱩᱠᱩ ᱞᱮᱠᱷᱚᱠ ᱠᱚᱦᱚᱸ ᱟᱹᱰᱤ ᱞᱮᱠᱟᱱᱟᱜ ᱥᱤᱨᱯᱟᱹ ᱮᱣᱟᱨᱰ ᱠᱚᱠᱚ ᱧᱟᱢᱮᱜᱼᱟ᱾ ᱟᱫᱚ ᱩᱱᱠᱩᱣᱟᱜ ᱱᱳᱭᱛᱤᱠ ᱫᱟᱭᱤᱛᱛᱚ ᱦᱚᱸ ᱠᱟᱱᱟ ᱥᱚᱢᱟᱡᱽ ᱵᱟᱨᱮᱛᱮ ᱚᱞ ᱨᱟᱠᱟᱵ ᱨᱮᱱᱟᱜ᱾ ᱢᱮᱱᱠᱷᱟᱱ ᱚᱱᱠᱟᱱᱟᱜ ᱡᱟᱦᱟᱱᱟᱜ ᱱᱳᱭᱯᱩᱱᱱᱚᱛᱟ ᱩᱱᱠᱩ ᱛᱟᱞᱟᱨᱮ ᱵᱟᱵᱚ ᱧᱮᱞ ᱧᱟᱢᱮᱜᱼᱟ᱾ ᱚᱱᱟᱛᱮ ᱥᱚᱢᱟᱡᱽ ᱜᱩᱡᱩᱜ ᱠᱷᱚᱱ ᱜᱩᱡᱩᱜ ᱠᱟᱱᱟ᱾ ᱱᱚᱣᱟ ᱥᱚᱢᱟᱡᱽ ᱨᱮᱱ ᱦᱚᱲ ᱵᱟᱠᱚ ᱧᱮᱞ ᱧᱟᱢ ᱫᱟᱲᱮᱭᱟᱜ ᱠᱟᱱᱟ ᱥᱟᱱᱛᱟᱞᱤ ᱥᱟᱦᱤᱛᱛᱚ ᱛᱟᱞᱟ ᱛᱮᱫᱚ᱾ ᱩᱱᱠᱩ ᱛᱟᱞᱟ ᱴᱷᱮᱱ ᱫᱚ ᱱᱚᱣᱟ ᱡᱟᱛᱨᱟ ᱯᱟᱛᱟ ᱰᱨᱟᱢᱟ ᱠᱚᱨᱮᱱᱟᱜ ᱟᱨ ᱪᱮᱫ ᱠᱚᱨᱮᱱᱟᱜ, ᱱᱚᱣᱟ ᱜᱮ ᱥᱟᱦᱤᱛᱛᱚ ᱨᱮ ᱨᱟᱠᱟᱵ ᱦᱤᱡᱩᱜ ᱠᱟᱱ ᱥᱮ ᱚᱞ ᱨᱟᱠᱟᱵᱚᱜ ᱠᱟᱨᱚᱱ ᱛᱮ ᱚᱱᱟ ᱠᱚ ᱪᱷᱟᱛᱟ ᱯᱟᱛᱟ ᱰᱨᱟᱢᱟ ᱠᱚ ᱪᱮᱛᱟᱱ ᱨᱮᱜᱮ ᱦᱚᱲᱟᱜ ᱢᱤᱫᱴᱟᱝ ᱟᱠᱨᱤᱥᱴᱚᱛᱟ, ᱡᱳᱜᱽᱫᱟᱱ, ᱵᱷᱟᱹᱜᱤᱫᱟᱨᱤ ᱟᱨ ᱚᱱᱟ ᱠᱚ ᱵᱟᱧᱪᱟᱣ ᱨᱮᱭᱟᱜ ᱢᱤᱫᱴᱟᱝ ᱛᱟᱹᱜᱤᱫ ᱛᱮᱭᱟᱨᱚᱜ ᱠᱟᱱᱟ᱾ ᱛᱚ ᱚᱱᱟᱛᱮ ᱢᱮᱱ ᱜᱟᱱᱚᱜᱼᱟ, ᱟᱵᱚ ᱥᱟᱱᱛᱟᱲ ᱞᱮᱠᱷᱚᱠ ᱠᱚ ᱦᱚᱛᱮ ᱛᱮᱫᱚ ᱥᱟᱦᱤᱛᱛᱚ ᱥᱚᱢᱟᱡᱽ ᱨᱮᱱᱟᱜ ᱫᱚᱨᱯᱚᱱ ᱚᱱᱟ ᱫᱚ ᱵᱟᱝ ᱯᱷᱚᱴᱮᱞᱚᱜ ᱠᱟᱱᱟ᱾ ᱟᱫᱚ ᱤᱧ ᱥᱮᱫ ᱠᱷᱚᱱ ᱱᱚᱣᱟ ᱯᱮᱭᱟ ᱯᱚᱭᱮᱱᱴ ᱪᱮᱛᱟᱱ ᱨᱮ ᱠᱷᱟᱴᱚ ᱛᱮ ᱱᱤᱱᱟᱹᱜ ᱜᱤᱧ ᱨᱚᱲ ᱠᱮᱜᱼᱟ᱾ ᱟᱨ ᱫᱟᱨᱟᱭ ᱠᱟᱱ 22ᱥᱮ ᱰᱤᱥᱮᱢᱵᱚᱨ, ᱡᱟᱦᱟᱸ ᱦᱟᱥᱟ ᱵᱷᱟᱥᱟ ᱡᱤᱛᱠᱟᱹᱨ ᱢᱟᱦᱟ, ᱦᱩᱜᱽᱞᱤ ᱡᱳᱱ ᱨᱮᱫᱚ ᱱᱟᱜ ᱠᱷᱟᱱ ᱦᱩᱜᱽᱞᱤ ᱡᱮᱞᱟ ᱨᱮᱫᱚ ᱯᱮᱭᱟ ᱵᱞᱚᱠ ᱮᱞᱟᱠᱟ, ᱯᱚᱞᱵᱟᱫᱟᱯᱩᱨ ᱵᱞᱚᱠ ᱨᱮᱱᱟᱜ, ᱚᱱᱠᱟᱜᱮ ᱡᱟᱸᱜᱤᱯᱟᱨᱟ ᱵᱞᱚᱠ, ᱫᱷᱚᱱᱤᱭᱟᱠᱷᱟᱞᱤ ᱵᱞᱚᱠ, ᱟᱨ ᱯᱩᱨᱵᱚ ᱵᱚᱨᱫᱷᱚᱢᱟᱱ ᱨᱮᱫᱚ ᱟᱣᱩᱥᱜᱨᱟᱢ 2 ᱵᱞᱚᱠ, ᱡᱟᱢᱟᱞᱯᱩᱨ ᱨᱮᱱᱟᱜ ᱡᱟᱨᱚᱜᱽᱜᱨᱟᱢ ᱚᱧᱪᱚᱞ ᱱᱟᱨᱟᱱᱯᱩᱨ ᱮᱨᱤᱭᱟ ᱨᱮ, ᱟᱨ ᱯᱚᱥᱪᱤᱢ ᱵᱚᱨᱫᱷᱚᱢᱟᱱ ᱨᱮᱦᱚᱸ ᱱᱟᱜ ᱠᱷᱟᱱ ᱩᱱᱠᱩ ᱟᱠᱚ ᱠᱚ ᱛᱟᱞᱟᱨᱮ ᱜᱟᱞᱢᱟᱨᱟᱣ ᱜᱚᱴᱟ ᱠᱟᱛᱮ ᱠᱚ ᱯᱷᱟᱭᱱᱟᱞᱟ᱾ ᱚᱸᱰᱮ ᱦᱚᱸ ᱱᱟᱜ ᱠᱷᱟᱱ ᱡᱟᱢᱩᱨᱤᱭᱟ ᱵᱞᱚᱠ ᱮᱞᱟᱠᱟ, ᱠᱟᱸᱠᱥᱟ ᱵᱞᱚᱠ ᱮᱞᱟᱠᱟ, ᱨᱟᱱᱤᱜᱚᱸᱡᱽ ᱮᱞᱟᱠᱟ ᱨᱮ ᱦᱩᱭ ᱦᱚᱪᱚ ᱨᱮᱱᱟᱜ ᱡᱳᱡᱚᱱᱟ ᱠᱚ ᱵᱮᱱᱟᱣ ᱠᱟᱜᱼᱟ᱾ ᱟᱨ ᱵᱤᱨᱵᱷᱩᱢ ᱨᱮᱦᱚᱸ ᱱᱟᱜ ᱠᱷᱟᱱ ᱵᱳᱞᱯᱩᱨ, ᱥᱨᱤᱱᱤᱠᱮᱛᱚᱱ ᱵᱞᱚᱠ, ᱫᱩᱵᱨᱟᱡᱽᱯᱩᱨ ᱵᱞᱚᱠ ᱟᱨ ᱱᱚᱣᱟ ᱤᱞᱟᱢ ᱵᱟᱡᱟᱨ ᱵᱞᱚᱠ ᱠᱚᱨᱮ ᱦᱩᱭ ᱦᱚᱪᱚ ᱨᱮᱱᱟᱜ ᱞᱟᱹᱜᱤᱫ ᱛᱮ ᱟᱵᱚᱨᱮᱱ ᱠᱟᱨᱡᱚᱠᱚᱨᱛᱟ ᱠᱚ ᱠᱩᱨᱩᱢᱩᱴᱩ ᱨᱮ ᱢᱮᱱᱟᱜ ᱠᱚᱣᱟ᱾ ᱛᱚ ᱤᱧ ᱥᱮᱫ ᱠᱷᱚᱱ ᱱᱚᱣᱟ ᱜᱮ ᱠᱷᱟᱴᱚ ᱛᱮ ᱨᱚᱲ ᱵᱟᱲᱟ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾